ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱢᱤᱱᱟᱹᱧᱟ ᱱᱟᱭᱠᱟᱱ, ᱡᱷᱟᱲᱠᱷᱚᱸᱰ ᱨᱮ ᱢᱤᱱᱟᱹᱧᱟ᱾ ᱟᱨ ᱛᱮᱦᱮᱧ ᱥᱮᱸᱜᱮᱞ ᱞᱮᱵᱮᱫ ᱦᱩᱭᱱᱟ, ᱛᱚ ᱟᱹᱰᱤᱜᱟᱱ ᱫᱚᱨᱥᱚᱠ ᱠᱚ ᱦᱮᱡ ᱟᱠᱟᱱᱟ᱾ ᱱᱤᱛᱚᱜ ᱞᱟᱹᱰᱩ ᱪᱟᱯᱟᱫ ᱦᱩᱭᱱᱟ, ᱫᱮᱞᱟ ᱵᱚᱱ ᱠᱩᱞᱤ ᱠᱚᱣᱟ ᱢᱤᱫ ᱵᱟᱨ ᱦᱚᱲ᱾ ᱪᱟᱞᱟᱜ᱾ ᱟᱨ ᱱᱩᱠᱩ ᱱᱩᱱᱟᱹᱝ ᱵᱷᱤᱲ ᱯᱮ ᱧᱮᱞᱮᱫ ᱠᱚᱣᱟ, ᱛᱚ ᱫᱮᱞᱟ ᱵᱚᱱ ᱨᱚᱯᱚᱲᱟ ᱢᱤᱫ ᱵᱟᱨ ᱦᱚᱲ ᱥᱟᱞᱟᱜ᱾ ᱟᱨ ᱱᱤᱛ ᱦᱚᱸ ᱞᱟᱹᱰᱩ ᱠᱚ ᱪᱟᱯᱟᱫᱮᱫ ᱜᱮᱭᱟ ᱦᱟᱱᱛᱮ, ᱟᱨ ᱢᱤᱫ ᱵᱟᱨ ᱦᱚᱲ ᱥᱟᱞᱟᱜ ᱵᱚᱱ ᱨᱚᱯᱚᱲᱟ᱾ ᱫᱮᱞᱟ ᱵᱚᱱ᱾ ᱫᱤᱫᱤ, ᱚᱠᱟ ᱠᱷᱚᱱ ᱵᱤᱱ ᱦᱮᱡ ᱟᱠᱟᱱᱟ? ᱠᱟᱱᱰᱨᱟᱯᱟᱲᱟ᱾ ᱠᱟᱱᱰᱨᱟᱯᱟᱲᱟ? ᱦᱚᱸ᱾ ᱞᱟᱹᱰᱩ ᱵᱤᱱ ᱦᱟᱞᱟᱝ ᱧᱟᱢ ᱠᱮᱜᱼᱟ? ᱦᱚᱸ᱾ ᱫᱤᱫᱤ ᱛᱤᱠᱤᱱ ᱯᱩᱨᱟᱹ ᱞᱟᱹᱰᱩ ᱠᱤᱱ ᱧᱟᱢ ᱠᱟᱜᱼᱟ᱾ ᱢᱟᱥᱮ ᱞᱟᱹᱰᱩ ᱧᱮᱞ ᱦᱚᱪᱚ ᱠᱤᱱ ᱵᱤᱱ᱾ ᱱᱚᱜᱼᱚ ᱱᱚᱝᱠᱟ ᱯᱮᱠᱮᱴ ᱨᱮ ᱞᱟᱹᱰᱩ ᱠᱚ ᱪᱟᱯᱟᱫᱮᱜᱼᱟ᱾ ᱟᱫᱚ ᱛᱤᱨᱮᱯᱮ ᱦᱮᱡ ᱞᱮᱱᱟ? ᱮᱱᱟᱝ ᱥᱮᱛᱟᱜ ᱨᱮ᱾ ᱟᱪᱪᱷᱟ, ᱵᱷᱤᱲ ᱱᱩᱱᱟᱹᱜ, ᱟᱫᱚ ᱪᱮᱫ ᱞᱮᱠᱟ ᱥᱮᱸᱜᱮᱞ ᱞᱮᱵᱮᱫ ᱫᱚᱯᱮ ᱧᱮᱞ ᱧᱟᱢ ᱞᱮᱜᱼᱟ ᱥᱮ ᱵᱟᱝ? ᱧᱮᱞ ᱧᱟᱢ ᱟᱠᱟᱫ ᱞᱮ᱾ ᱧᱮᱞ ᱧᱟᱢ ᱟᱠᱟᱫ ᱯᱮ? ᱧᱩᱛᱩᱢ ᱛᱟᱵᱤᱱ? ᱥᱳᱱᱟᱢᱚᱱᱤ ᱢᱩᱨᱢᱩ᱾ ᱥᱳᱱᱟᱢᱚᱱᱤ ᱢᱩᱨᱢᱩ᱾ ᱟᱨ ᱫᱷᱤᱱᱟᱹᱝ ᱡᱟᱛᱨᱟ ᱯᱮ ᱧᱮᱞᱟ ᱥᱮ ᱵᱟᱝ? ᱫᱷᱤᱱᱟᱹᱝ ᱵᱟᱞᱮ ᱧᱮᱞᱟ, ᱨᱮᱭᱟᱲᱟ ᱱᱟᱜ᱾ ᱵᱟᱯᱮ ᱧᱮᱞᱟ? ᱚᱦᱚᱸ, ᱜᱤᱫᱽᱨᱟᱹ ᱠᱚᱞᱮ ᱟᱹᱜᱩ ᱟᱠᱟᱫ ᱠᱚᱣᱟ᱾ ᱟᱪᱪᱷᱟ, ᱫᱤᱫᱤ, ᱟᱹᱵᱤᱱ ᱫᱚ? ᱟᱞᱮ ᱦᱚᱸ ᱠᱟᱱᱰᱨᱟᱯᱟᱲᱟ ᱠᱷᱚᱱᱟᱜ ᱜᱮ, ᱟᱞᱮ ᱟᱹᱰᱤ ᱥᱟᱺᱜᱤᱧ ᱞᱮ ᱦᱮᱡ ᱟᱠᱟᱱᱟ᱾ ᱞᱟᱹᱰᱩ ᱡᱚᱢ ᱨᱮ ᱵᱮᱥᱛᱚ᱾ ᱮ ᱢᱟ, ᱠᱚᱭᱚᱜ ᱢᱮ ᱦᱟᱸᱰᱮ᱾ ᱚᱠᱟᱭ ᱢᱮ? ᱦᱟᱭ ᱢᱮ᱾ ᱞᱟᱹᱭ ᱢᱮᱥᱮ ᱦᱟᱭ᱾ ᱞᱟᱹᱭ ᱢᱮ ᱦᱟᱭ᱾ ᱱᱟᱰᱮ ᱠᱚᱭᱚᱜ ᱢᱮ ᱯᱷᱳᱱ᱾ ᱱᱚᱰᱮ ᱱᱚᱣᱟ ᱠᱚ ᱠᱚᱭᱚᱜᱟ, ᱴᱷᱤᱠ ᱜᱮᱭᱟ? ᱴᱷᱤᱠ, ᱥᱤᱵᱤᱞ ᱠᱟᱱᱟ? ᱦᱚᱸ, ᱥᱤᱵᱤᱞ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱪᱟᱞᱟᱜ ᱟᱨᱦᱚᱸ ᱵᱚᱱ ᱠᱩᱞᱤ ᱠᱚᱣᱟ ᱢᱤᱫ ᱵᱟᱨ ᱦᱚᱲ᱾ ᱟᱨ ᱞᱟᱹᱰᱩᱢ ᱧᱟᱢ ᱞᱮᱜᱼᱟ ᱥᱮ ᱵᱟᱝᱟ? ᱵᱟᱹᱧ ᱧᱟᱢ ᱟᱠᱟᱫᱟ᱾ ᱵᱟᱢ ᱧᱟᱢ ᱟᱠᱟᱫᱟ? ᱩᱱᱟᱹᱜ ᱥᱩᱨ ᱨᱮ ᱛᱤᱸᱜᱩ ᱠᱟᱛᱮ ᱞᱟᱹᱰᱩ ᱵᱟᱢ ᱧᱟᱢ ᱞᱮᱜᱼᱟ? ᱟᱞᱮ ᱢᱟ ᱱᱚᱜᱼᱚᱭ ᱵᱷᱤᱰᱤᱭᱳ ᱵᱮᱱᱟᱣ ᱨᱮ ᱵᱮᱥᱛᱚ, ᱵᱩᱡᱷᱟᱹᱣ ᱥᱮ? ᱟᱨ ᱪᱮᱫ ᱞᱮᱠᱟ ᱫᱷᱤᱱᱟᱹᱝ ᱡᱟᱛᱨᱟ ᱵᱚᱱ ᱧᱮᱞᱟ ᱥᱮ ᱵᱟᱝ? ᱦᱳᱭ᱾ ᱧᱮᱞᱟᱵᱚᱱ? ᱟᱪᱪᱷᱟ, ᱴᱷᱤᱠ ᱜᱮᱭᱟ, ᱫᱮᱞᱟ ᱟᱨ ᱢᱤᱫ ᱵᱟᱨ ᱦᱚᱲ ᱵᱚᱱ ᱠᱩᱞᱤ ᱧᱚᱜ ᱠᱚᱣᱟ ᱟᱨ ᱧᱮᱞ ᱠᱚᱣᱟ ᱵᱚᱱ᱾ ᱦᱤᱡᱩᱜ ᱵᱤᱱ ᱱᱟᱛᱮ, ᱱᱟᱛᱮ ᱦᱤᱡᱩᱜ ᱵᱤᱱ᱾ ᱫᱤᱫᱤ, ᱡᱚᱦᱟᱨ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ? ᱦᱳᱭ᱾ ᱡᱟᱹᱫᱩᱜᱚᱲᱟ ᱠᱷᱚᱱᱟᱜ᱾ ᱡᱟᱹᱫᱩ, ᱩᱱ ᱥᱟᱺᱜᱤᱧ ᱠᱷᱚᱱ? ᱦᱮᱸ᱾ ᱥᱮᱸᱜᱮᱞ ᱞᱮᱵᱮᱫ ᱧᱮᱞ? ᱦᱳᱭ᱾ ᱧᱮᱞ ᱧᱟᱢ ᱞᱮᱜᱼᱟ ᱵᱤᱱ ᱥᱮ ᱵᱟᱝᱟ? ᱧᱮᱞ ᱧᱟᱢ ᱠᱮᱜᱼᱟ ᱞᱤᱧ᱾ ᱛᱤᱱᱟᱹᱜ ᱯᱟᱹᱪᱷᱞᱟᱹ ᱨᱮᱵᱤᱱ ᱛᱤᱸᱜᱩ ᱞᱮᱱᱟ? ᱵᱟᱝᱟ, ᱥᱩᱨ ᱨᱮᱜᱮ ᱞᱤᱧ ᱛᱤᱸᱜᱩ ᱟᱠᱟᱱᱟ᱾ ᱜᱤᱫᱽᱨᱟᱹ ᱠᱚ ᱧᱮᱞ ᱞᱮᱜᱼᱟ ᱯᱮ ᱵᱤᱴᱤ? ᱧᱮᱞ ᱧᱟᱢ ᱞᱮᱜᱼᱟ ᱯᱮ ᱥᱮ ᱵᱟᱝ? ᱧᱮᱞ ᱟᱠᱟᱫ ᱞᱮ᱾ ᱟᱨ ᱪᱮᱫ ᱞᱮᱠᱟ ᱫᱷᱤᱱᱟᱹᱝ ᱡᱟᱛᱨᱟ ᱯᱮ ᱧᱮᱞᱟ ᱥᱮ ᱵᱟᱝ? ᱵᱟᱝᱟ, ᱡᱟᱛᱨᱟ ᱠᱚᱫᱚ ᱟᱞᱮ ᱫᱚ ᱮᱲᱮ ᱠᱟᱛᱷᱟᱭ ᱞᱟᱹᱭᱟ ᱥᱮ? ᱱᱚᱰᱮ ᱫᱚ ᱟᱭᱳ ᱵᱟᱵᱟ ᱚᱲᱟᱜ ᱞᱮ ᱦᱮᱡ ᱟᱠᱟᱱ ᱫᱚ᱾ ᱟᱪᱪᱷᱟ, ᱟᱭᱳ ᱵᱟᱵᱟ ᱚᱲᱟᱜ᱾ ᱦᱳᱭ᱾ ᱟᱫᱚ ᱡᱟᱛᱨᱟ ᱡᱩᱫᱤ ᱵᱟᱵᱚᱱ ᱧᱮᱞᱟ, ᱮᱱᱠᱷᱟᱱ ᱠᱚᱢᱤᱴᱤ ᱠᱚ ᱞᱚᱥᱚᱜ ᱫᱚ᱾ ᱟᱪᱪᱷᱟ, ᱟᱨᱦᱚᱸ ᱱᱚᱝᱠᱟ ᱠᱚ ᱪᱟᱯᱟᱫᱮᱜᱼᱟ ᱞᱟᱹᱰᱩ, ᱵᱚᱱ ᱧᱮᱞ ᱧᱚᱜ ᱠᱚᱣᱟ᱾ ᱟᱨ ᱪᱟᱵᱟ ᱠᱮᱜᱼᱟ ᱠᱚ? ᱵᱟᱯᱮ ᱧᱟᱢ ᱞᱮᱜᱼᱟ? ᱤᱥ, ᱟᱹᱰᱤ ᱞᱚᱥ ᱫᱚ᱾ ᱞᱟᱹᱰᱩ ᱢᱟᱥᱮ, ᱪᱮᱫ ᱞᱮᱠᱟᱱ ᱞᱟᱹᱰᱩᱢ ᱧᱟᱢ ᱠᱟᱜ ᱫᱮᱠᱷᱟᱣ ᱢᱮ᱾ ᱦᱮᱸ, ᱠᱟᱸᱪ ᱵᱷᱤᱛᱤᱨ ᱨᱮᱢ ᱧᱮᱞᱚᱜᱼᱟ᱾ ᱦᱮᱸ, ᱧᱩᱛᱩᱢ ᱛᱟᱢ ᱞᱟᱹᱭ ᱢᱮ᱾ ᱤᱧᱟᱹᱜ ᱧᱩᱛᱩᱢ ᱫᱚ ᱟᱦᱞᱟ ᱢᱩᱨᱢᱩ ᱠᱟᱱᱟ᱾ ᱟᱪᱪᱷᱟ, ᱚᱠᱟ ᱠᱷᱚᱱᱮᱢ ᱦᱮᱡ ᱠᱟᱱᱟ? ᱟᱞᱮ? ᱦᱳᱭ᱾ ᱵᱟᱲᱟᱜᱷᱟᱴ ᱛᱤᱞᱟᱹᱵᱚᱱᱤ ᱠᱷᱚᱱ ᱞᱮ ᱦᱮᱡ ᱟᱠᱟᱱᱟ᱾ ᱩᱱ ᱥᱟᱺᱜᱤᱧ ᱠᱷᱚᱱ? ᱦᱳᱭ᱾ ᱟᱫᱚ ᱞᱟᱹᱰᱩ ᱫᱚᱢ ᱧᱟᱢ ᱠᱮᱜᱼᱟ? ᱦᱳᱭ᱾ ᱟᱨ ᱪᱮᱫ ᱞᱮᱠᱟ ᱫᱷᱤᱱᱟᱹᱝ ᱡᱟᱛᱨᱟ ᱯᱮ ᱧᱮᱞᱟ ᱥᱮ ᱵᱟᱝ? ᱧᱮᱞ ᱜᱮᱭᱟᱞᱮ᱾ ᱚᱠᱚᱭ ᱠᱚᱯᱮ ᱦᱮᱡ ᱠᱟᱱᱟ? ᱟᱭᱳ ᱠᱚ, ᱢᱟᱢᱤ ᱠᱚ, ᱵᱟᱵᱟ ᱠᱚ᱾ ᱟᱪᱪᱷᱟ᱾ ᱱᱩᱭ ᱟᱹᱰᱤ ᱡᱳᱨ ᱮᱠᱥᱟᱭᱴᱮᱰ ᱢᱮᱱᱟᱭᱟ᱾ ᱱᱩᱭ ᱞᱟᱹᱭ, ᱤᱧ ᱫᱚ ᱵᱟᱠᱚ ᱨᱚᱲ ᱦᱚᱪᱚᱧ ᱠᱟᱱᱟ᱾ ᱢᱟᱥᱮ ᱢᱤᱫᱴᱤᱡ ᱟᱢ ᱨᱚᱲ ᱛᱟᱵᱚᱱ ᱢᱮ᱾ ᱢᱟ, ᱢᱟ, ᱢᱟ᱾ ᱢᱟ᱾ ᱪᱮᱫ ᱧᱩᱛᱩᱢ? ᱞᱟᱡᱟᱜ ᱠᱟᱱᱟ, ᱞᱟᱡᱟᱜ ᱠᱟᱱᱟ᱾ ᱟᱪᱪᱷᱟ, ᱫᱮᱞᱟ, ᱟᱨ ᱢᱤᱫ ᱵᱟᱨ ᱦᱚᱲ ᱵᱚᱱ ᱠᱩᱞᱤ ᱠᱚᱣᱟ᱾ ᱛᱚ, ᱱᱩᱱᱟᱹᱝ ᱢᱟᱛᱨᱟ ᱨᱮᱠᱚ ᱵᱷᱤᱲ ᱠᱟᱜᱼᱟ, ᱟᱨ ᱯᱩᱨᱟᱹ ᱜᱟᱹᱰᱤ ᱪᱚᱴ ᱠᱚᱨᱮ ᱠᱷᱚᱱ ᱦᱚᱸ ᱮᱠᱫᱚᱢ ᱧᱮᱧᱮᱞ ᱞᱟᱹᱜᱤᱫ, ᱜᱟᱹᱰᱤ ᱪᱚᱴ ᱨᱮ ᱢᱟᱥᱮ ᱩᱫᱩᱜ ᱠᱚᱵᱮᱱ, ᱜᱟᱹᱰᱤ ᱪᱚᱴ ᱠᱚᱨᱮ ᱠᱷᱚᱱ ᱦᱚᱸᱠᱚ ᱧᱮᱞᱮᱜᱼᱟ ᱠᱚ, ᱱᱟᱥᱮ ᱦᱚᱸ ᱵᱚᱨᱚ ᱵᱟᱠᱚ ᱵᱩᱡᱷᱟᱹᱣᱟ᱾ ᱥᱠᱚᱨᱯᱤᱭᱳ ᱜᱟᱹᱰᱤ ᱠᱚᱯᱮ ᱮᱠᱫᱚᱢ ᱯᱮ ᱞᱮᱵᱮᱫ ᱤᱭᱟᱹ ᱪᱟᱵᱟᱭᱟ ᱯᱮ, ᱚᱵᱚᱨ ᱪᱟᱵᱟᱭᱟ ᱯᱮ᱾ ᱟᱨ ᱫᱮᱞᱟ ᱥᱮ ᱢᱤᱫ ᱵᱟᱨ ᱦᱚᱲ ᱵᱚᱱ ᱠᱩᱞᱤ ᱠᱚᱣᱟ᱾ ᱫᱤᱫᱤ, ᱩᱱᱟᱹᱝ ᱪᱚᱴ ᱵᱤᱱ ᱫᱮᱡ ᱮᱱᱟ? ᱚᱠᱟ ᱞᱮᱠᱟ ᱨᱮᱵᱤᱱ ᱫᱮᱡ ᱮᱱᱟ ᱢᱟᱥᱮ? ᱦᱤᱡᱩᱜ ᱵᱤᱱ, ᱟᱬᱜᱚ ᱧᱚᱜᱚᱜ ᱵᱤᱱ, ᱠᱩᱞᱤ ᱧᱚᱜ ᱵᱤᱱᱟᱞᱮ᱾ ᱫᱟᱫᱟ, ᱪᱮᱫ ᱞᱮᱠᱟ ᱧᱮᱞ ᱧᱟᱢ ᱞᱮᱭᱟ ᱵᱤᱱ ᱥᱮ ᱵᱟᱝ ᱚᱸᱰᱮ ᱫᱚ? ᱮᱠᱫᱚᱢ ᱟᱹᱰᱤ ᱢᱚᱡᱽ᱾ ᱟᱹᱰᱤ ᱢᱚᱡᱽ? ᱦᱚᱸ᱾ ᱟᱨ ᱛᱤᱱ ᱥᱟᱺᱜᱤᱧ ᱠᱷᱚᱱ ᱦᱮᱡ ᱦᱩᱭ ᱠᱟᱱᱟ? ᱟᱹᱞᱤᱧ ᱫᱚ ᱦᱮᱡ ᱠᱟᱱᱟᱞᱤᱧ ᱵᱚᱦᱲᱟᱜᱩᱲᱟᱹ ᱠᱷᱚᱱᱟᱜ᱾ ᱵᱚᱦᱲᱟᱜᱩᱲᱟᱹ ᱠᱷᱚᱱ? ᱟᱪᱪᱷᱟ, ᱱᱚᱣᱟ ᱜᱟᱹᱰᱤ ᱫᱚ ᱟᱯᱮᱭᱟᱜ ᱜᱮ? ᱟᱹᱞᱤᱧᱟᱜ ᱜᱮ᱾ ᱟᱹᱵᱤᱱᱟᱜ ᱜᱮ? ᱟᱨ ᱱᱚᱣᱟ ᱢᱟᱠᱚ ᱞᱮᱵᱮᱫ ᱤᱭᱟᱹ ᱠᱮᱫ ᱫᱚ, ᱴᱮᱞᱚ ᱠᱮᱫ ᱫᱚᱠᱚ, ᱢᱟᱥᱮ ᱱᱚᱣᱟ ᱧᱮᱞ ᱵᱤᱱ᱾ ᱥᱠᱚᱨᱯᱤᱭᱳ ᱜᱟᱹᱰᱤ ᱛᱮ᱾ ᱟᱹᱰᱤ ᱢᱟᱨᱟᱝ ᱠᱚ ᱞᱮᱵᱮᱫ ᱛᱟᱦᱮᱸ ᱠᱟᱱᱟ᱾ ᱟᱹᱰᱤ ᱢᱟᱨᱟᱝ ᱠᱷᱚᱱ? ᱦᱚᱸ᱾ ᱟᱪᱪᱷᱟ, ᱰᱨᱟᱭᱵᱷᱟᱨ ᱠᱟᱱᱟ ᱵᱤᱱ ᱥᱮ ᱪᱮᱫ ᱞᱮᱠᱟ? ᱰᱨᱟᱭᱵᱷᱟᱨ ᱦᱚᱸ ᱠᱟᱱᱟᱞᱤᱧ ᱟᱨ ᱢᱟᱹᱞᱤᱠ ᱦᱚᱸ ᱠᱟᱱᱟᱞᱤᱧ᱾ ᱪᱚᱞᱚ, ᱟᱹᱰᱤ ᱱᱟᱯᱟᱭ᱾ ᱛᱚ, ᱵᱟᱨᱟᱜᱚᱲᱟ ᱠᱷᱚᱱ, ᱟᱹᱞᱤᱧ ᱦᱚᱸ ᱵᱟᱨᱟᱜᱚᱲᱟ ᱠᱷᱚᱱ ᱜᱮ᱾ ᱱᱚᱣᱟ ᱫᱚ ᱤᱧ ᱠᱟᱠᱟ ᱠᱟᱱᱟ᱾ ᱟᱪᱪᱷᱟ, ᱟᱪᱪᱷᱟ, ᱧᱮᱞ ᱴᱷᱤᱠ ᱠᱮᱫᱤᱧᱟ᱾ ᱫᱷᱚᱨᱚᱢᱯᱩᱨ, ᱵᱟᱝ, ᱦᱟᱯᱮ, ᱠᱚᱫᱚᱢ ᱰᱤᱦᱟᱹ ᱨᱮ ᱚᱸᱰᱮ ᱪᱮᱫ ᱞᱮᱠᱟ ᱠᱚ ᱞᱟᱹᱭᱟ, ᱢᱟᱱᱮ ᱵᱮᱡᱷᱟ ᱛᱩᱧ ᱦᱩᱭᱩᱜ ᱠᱟᱱᱟ᱾ ᱵᱟᱥ, ᱵᱟᱥ, ᱴᱷᱤᱠ, ᱴᱷᱤᱠ, ᱟᱹᱰᱤ ᱱᱟᱯᱟᱭ᱾ ᱟᱨ ᱢᱤᱫ, ᱟᱨ ᱵᱟᱨ ᱦᱚᱲ᱾ ᱜᱚᱝᱠᱮ, ᱟᱹᱵᱤᱱᱟᱜ ᱩᱯᱨᱩᱢ? ᱟᱹᱞᱤᱧ ᱫᱚ ᱫᱩᱞᱟᱞ ᱴᱩᱰᱩ᱾ ᱫᱩᱞᱟᱞ ᱴᱩᱰᱩ᱾ ᱦᱳᱭ᱾ ᱟᱪᱪᱷᱟ, ᱱᱚᱰᱮ ᱨᱮᱱ ᱠᱚᱢᱤᱴᱤ ᱠᱟᱱᱟ ᱵᱤᱱ? ᱤᱭᱩᱴᱩᱵᱟᱨ ᱠᱟᱱᱟ ᱵᱤᱱ ᱥᱮ? ᱦᱮᱸ᱾ ᱟᱪᱪᱷᱟ, ᱟᱹᱵᱤᱱᱟᱜ ID? रुकिए, थोड़ा सा, 1 मिनट। ᱦᱮᱸ, ᱟᱹᱵᱤᱱᱟᱜ ᱯᱚᱨᱤᱪᱚᱭ ᱢᱟᱥᱮ ᱮᱢ ᱵᱤᱱ᱾ ᱟᱹᱞᱤᱧ ᱫᱚ ᱱᱟᱜ ᱢᱚᱥᱟᱵᱚᱱᱤ ᱠᱷᱚᱱ ᱞᱤᱧ ᱦᱮᱡ ᱟᱠᱟᱱᱟ᱾ ᱠᱮᱢᱨᱟ ᱧᱮᱞ ᱠᱟᱛᱮ᱾ ᱢᱚᱥᱟᱵᱚᱱᱤ ᱠᱷᱚᱱ ᱞᱤᱧ ᱦᱮᱡ ᱟᱠᱟᱱᱟ᱾ ᱟᱫᱚ ᱢᱟᱲᱟᱝ ᱫᱷᱟᱣ ᱡᱟᱦᱟᱸ ᱞᱮᱠᱟ ᱟᱹᱞᱤᱧ ᱦᱚᱸ ᱯᱟᱛᱟ ᱧᱮᱧᱮᱞ ᱜᱮᱞᱤᱧ ᱦᱮᱡᱼᱟ᱾ ᱟᱫᱚ ᱠᱚ ᱞᱟᱹᱭ ᱠᱮᱜᱼᱟ, ᱡᱟᱦᱟᱱᱟᱜ ᱜᱮ ᱱᱚᱰᱮ ᱵᱤᱱ, ᱟᱹᱵᱤᱱᱟᱜ ᱫᱩᱠ ᱛᱟᱠᱞᱤᱯ ᱵᱤᱱ ᱞᱟᱹᱭ ᱩᱫᱩᱜ ᱞᱮᱠᱷᱟᱱ ᱯᱟᱪᱷᱮᱱ ᱵᱤᱱ ᱥᱚᱞᱦᱮᱭᱟ᱾ ᱟᱪᱪᱷᱟ᱾ ᱟᱹᱰᱤ ᱟᱹᱞᱤᱧ ᱦᱚᱸ ᱚᱱᱠᱟ ᱟᱡᱟᱨ ᱵᱮᱢᱟᱨ ᱠᱟᱹᱡ ᱚᱱᱠᱟ ᱡᱚᱴᱟᱣ ᱟᱹᱞᱤᱧ ᱛᱟᱦᱮᱱ ᱜᱮᱭᱟ᱾ ᱟᱫᱚ ᱢᱚᱴᱟᱢᱩᱴᱤ ᱱᱚᱰᱮ ᱠᱟᱹᱡ ᱜᱚᱜ ᱫᱚᱦᱚ ᱯᱚᱨᱮᱛᱮ ᱢᱚᱴᱟᱢᱩᱴᱤ ᱟᱹᱞᱤᱧ ᱠᱟᱹᱡ ᱢᱟᱱᱮ ᱯᱟᱹᱛᱭᱟᱹᱣ ᱢᱮᱱᱟᱜᱼᱟ, ᱚᱱᱠᱟᱞᱤᱧ ᱟᱥᱟ ᱠᱮᱜᱼᱟ ᱡᱮ ᱯᱟᱞᱮᱱ ᱢᱟᱱᱮ ᱠᱟᱹᱡ ᱢᱟᱱᱮ ᱵᱩᱜᱤ ᱵᱟᱲᱟ ᱮᱱᱟᱞᱤᱧ᱾ ᱚᱱᱟ ᱦᱤᱥᱟᱹᱵ ᱛᱮᱜᱮ ᱱᱤᱭᱟᱹ ᱱᱮᱥ ᱫᱚ ᱟᱨᱚ ᱫᱚᱦᱲᱟ ᱞᱤᱧ ᱦᱮᱡ ᱨᱩᱣᱟᱹᱲ ᱠᱟᱱᱟ᱾ ᱦᱮᱡ ᱠᱟᱱᱟ ᱵᱤᱱ᱾ ᱟᱫᱚ ᱪᱮᱫ ᱞᱮᱠᱟ ᱢᱟᱱᱥᱤᱠ ᱠᱚᱵᱤᱱ ᱮᱢ ᱠᱮᱜᱼᱟ ᱥᱮ? ᱦᱳᱭ, ᱮᱢ ᱠᱮᱜᱼᱟ ᱞᱤᱧ, ᱮᱢ ᱠᱮᱜᱼᱟ ᱞᱤᱧ᱾ ᱢᱟᱱᱥᱤᱠ ᱠᱚᱵᱤᱱ ᱮᱢ ᱠᱮᱜᱼᱟ? ᱦᱳᱭ, ᱡᱚᱲᱟ ᱯᱟᱨᱣᱟ ᱠᱤᱱ ᱛᱟᱦᱮᱸ ᱱᱟ, ᱢᱟᱱᱥᱤᱠ ᱚᱱᱠᱟ ᱜᱮᱞᱤᱧ ᱮᱢ ᱠᱮᱜᱼᱟ᱾ ᱚᱱᱠᱟ ᱜᱮᱵᱤᱱ ᱮᱢ ᱠᱮᱜᱼᱟ᱾ ᱦᱳᱭ᱾ ᱟᱪᱪᱷᱟ, ᱱᱚᱣᱟ ᱫᱚ ᱛᱤᱱᱟᱹᱝ ᱥᱟᱞ ᱦᱩᱭᱱᱟ ᱱᱚᱰᱮ ᱱᱚᱝᱠᱟ, ᱢᱟᱱᱮ, ᱱᱚᱝᱠᱟᱱᱟᱜ ᱥᱮᱸᱜᱮᱞ ᱞᱮᱵᱮᱫ ᱪᱟᱹᱞᱩ ᱠᱟᱱᱟ? ᱟᱫᱚ ᱚᱱᱠᱟ ᱢᱟ ᱱᱟᱜ ᱟᱹᱞᱤᱧ ᱡᱟᱦᱟᱸ ᱛᱤᱥ ᱠᱷᱚᱱ ᱦᱩᱰᱤᱧ ᱞᱤᱧ ᱛᱟᱦᱮᱸ, ᱩᱱ ᱠᱷᱚᱱ ᱜᱮᱞᱤᱧ ᱟᱸᱡᱚᱢ ᱟᱠᱟᱫᱼᱟ᱾ ᱩᱱ ᱠᱷᱚᱱ ᱜᱮᱵᱤᱱ ᱧᱮᱞ ᱟᱠᱟᱫᱼᱟ, ᱦᱳᱭ, ᱟᱸᱡᱚᱢ ᱟᱠᱟᱫᱼᱟ ᱵᱤᱱ᱾ ᱵᱟᱵᱟ ᱛᱟᱠᱚ, ᱜᱚᱲᱚᱢ ᱦᱟᱲᱟᱢ ᱠᱚᱨᱮ ᱠᱷᱚᱱ ᱜᱮᱞᱤᱧ ᱱᱚᱣᱟ ᱠᱚᱫᱚ ᱞᱤᱧ ᱟᱸᱡᱚᱢ ᱟᱠᱟᱫᱼᱟ, ᱩᱱ ᱠᱷᱚᱱ ᱜᱮ ᱱᱚᱣᱟ ᱫᱚ ᱱᱟᱜ ᱞᱤᱧ ᱟᱸᱡᱚᱢ ᱫᱚᱦᱚ ᱟᱠᱟᱫ᱾ ᱚᱱᱟ ᱛᱮᱜᱮ ᱱᱟᱜ ᱟᱹᱞᱤᱧ ᱦᱚᱸ ᱢᱟᱲᱟᱝ ᱫᱷᱟᱣ ᱧᱮᱞ ᱞᱤᱧ ᱦᱮᱡ ᱮᱱ ᱠᱷᱟᱱ ᱚᱱᱠᱟ ᱠᱚ ᱞᱟᱹᱭᱟ᱾ ᱟᱪᱪᱷᱟ, ᱟᱹᱵᱤᱱ ᱦᱚᱸ ᱥᱮᱸᱜᱮᱞ ᱨᱮᱵᱤᱱ ᱛᱟᱲᱟᱢ ᱠᱮᱜᱼᱟ ᱥᱮ ᱵᱟᱝ? ᱵᱟᱝᱜᱮ, ᱵᱟᱝᱜᱮ, ᱟᱹᱞᱤᱧ ᱫᱚ ᱱᱟᱜ ᱠᱷᱟᱹᱞᱤ ᱵᱚᱸᱜᱟ ᱥᱩᱢᱩᱝ ᱜᱮ᱾ ᱟᱹᱵᱤᱱ ᱫᱚ ᱵᱚᱸᱜᱟ ᱥᱩᱢᱩᱝ ᱜᱮ? ᱦᱳᱭ᱾ ᱟᱪᱪᱷᱟ, ᱴᱷᱤᱠ ᱜᱮᱭᱟ, ᱱᱚᱰᱮᱱ ᱠᱚ ᱠᱚᱢᱤᱴᱤ ᱥᱟᱞᱟᱜ ᱜᱟᱞᱢᱟᱨᱟᱣ ᱨᱮᱱᱟᱜ ᱱᱟᱦᱟᱜ ᱞᱤᱧ ᱪᱮᱥᱴᱟᱭᱟ, ᱴᱷᱤᱠ ᱜᱮᱭᱟ ᱫᱟᱫᱟ? ᱡᱚᱦᱟᱨ, ᱡᱚᱦᱟᱨ᱾ ᱴᱷᱤᱠ, ᱴᱷᱤᱠ᱾ ᱟᱨ ᱟᱹᱞᱤᱧ ᱱᱚᱰᱮ ᱤᱭᱟᱹ ᱪᱮᱫ ᱠᱚ ᱞᱟᱹᱭᱟ, ᱢᱩᱲᱟᱹ ᱴᱷᱟᱹᱠᱨᱟᱹ᱾ ᱢᱩᱲᱟᱹ ᱴᱷᱟᱹᱠᱨᱟᱹ? ᱦᱳᱭ᱾ ᱟᱨ ᱪᱮᱫ ᱞᱮᱠᱟ ᱥᱮᱸᱜᱮᱞ ᱞᱮᱵᱮᱫ ᱯᱮ ᱧᱮᱞ ᱧᱟᱢ ᱞᱮᱜᱼᱟ ᱥᱮ ᱵᱟᱝ? ᱦᱮᱸ, ᱧᱮᱞ ᱧᱟᱢ ᱠᱮᱜᱼᱟ ᱞᱮ᱾ ᱧᱮᱞ ᱧᱟᱢ ᱠᱮᱜᱼᱟ ᱯᱮ? ᱦᱮᱸ᱾ ᱪᱮᱞᱮ ᱵᱟᱹᱵᱩ, ᱟᱢ ᱧᱮᱞ ᱞᱮᱜᱼᱟᱢ? ᱦᱮᱸ᱾ ᱧᱮᱞ ᱧᱟᱢ ᱟᱠᱟᱫ ᱟᱢ ᱛᱚ? ᱦᱮᱸ᱾ ᱟᱨ ᱞᱟᱹᱰᱩᱭᱟᱠᱚ ᱪᱟᱯᱟᱫ ᱠᱮᱫ ᱫᱚ? ᱵᱟᱢ ᱦᱟᱞᱟᱝ ᱫᱟᱲᱮᱭᱟᱫᱟ? ᱦᱟᱞᱟᱝ ᱫᱟᱲᱮᱭᱟᱫᱟ᱾ ᱦᱟᱞᱟᱝ ᱞᱮᱜᱼᱟᱢ, ᱡᱚᱢ ᱠᱮᱜᱼᱟᱢ? ᱦᱟᱴ, ᱮᱠᱞᱟᱢ ᱡᱚᱢ ᱠᱮᱜᱼᱟ, ᱟᱞᱮ ᱵᱟᱢ ᱦᱟᱹᱴᱤᱧᱟᱫ ᱞᱮᱭᱟ᱾ ᱟᱫᱚ ᱫᱤᱫᱤ, ᱪᱮᱫ ᱞᱮᱠᱟ ᱫᱷᱤᱱᱟᱹᱝ ᱡᱟᱛᱨᱟ ᱵᱚᱱ ᱧᱮᱞᱟ ᱥᱮ ᱵᱟᱝ? ᱵᱟᱝᱟ, ᱵᱟᱞᱮ ᱧᱮᱞᱟᱞᱮ᱾ ᱟᱪᱪᱷᱟ, ᱟᱹᱵᱤᱱ ᱫᱚ ᱧᱩᱛᱩᱢ ᱫᱚ? ᱟᱹᱞᱤᱧᱟᱜ ᱱᱚᱛᱮ ᱧᱩᱛᱩᱢ ᱠᱮᱢᱨᱟ ᱠᱚᱭᱚᱜ ᱠᱟᱛᱮ᱾ ᱠᱚᱨᱩᱱᱟᱢᱚᱭ ᱥᱚᱨᱮᱱ᱾ ᱨᱩᱱᱟᱢᱟᱭ ᱥᱚᱨᱮᱱ? ᱦᱮᱸ᱾ ᱟᱪᱪᱷᱟ, ᱪᱮᱫ ᱞᱮᱠᱟ, ᱚᱞᱚᱜ ᱠᱟᱱᱟ ᱵᱤᱱ ᱥᱮ ᱵᱟᱹᱜᱤ ᱠᱟᱜᱼᱟ ᱵᱤᱱ? ᱦᱮᱸ, ᱚᱞᱚᱜ ᱠᱟᱱᱟᱞᱤᱧ᱾ ᱦᱮᱸ᱾ ᱟᱨ ᱱᱩᱠᱩ ᱧᱮᱞ ᱠᱚᱯᱮ, ᱠᱮᱢᱨᱟ ᱧᱮᱞᱛᱮ ᱡᱚᱛᱚ ᱠᱚ ᱫᱟᱹᱲᱮᱜᱼᱟ, ᱚᱱᱠᱟ ᱫᱚ ᱵᱟᱝᱟ, ᱠᱟᱹᱴᱤᱡ ᱡᱚᱛᱚ ᱦᱚᱲ ᱜᱮᱵᱚᱱ ᱞᱟᱹᱭ ᱞᱮᱠᱷᱟᱱ ᱵᱟᱭ ᱫᱤᱫᱤ, ᱦᱮᱸ? ᱦᱳᱭ, ᱢᱟᱥᱮ ᱫᱤᱫᱤ, ᱟᱹᱵᱤᱱ ᱞᱟᱹᱭ ᱵᱤᱱ ᱩᱯᱨᱩᱢ᱾ ᱩᱯᱨᱩᱢ ᱫᱚ ᱟᱹᱞᱤᱧ ᱫᱚ ᱧᱩᱛᱩᱢ ᱛᱟᱹᱞᱤᱧ ᱢᱚᱭᱱᱟ ᱠᱤᱥᱠᱩ, ᱵᱟᱢᱲᱮᱰᱤ ᱠᱷᱚᱱ ᱞᱤᱧ ᱦᱮᱡ ᱟᱠᱟᱱᱟ᱾ ᱵᱟᱢᱲᱮᱰᱤ? ᱦᱳᱭ᱾ ᱵᱟᱢᱲᱮ ᱴᱚᱞᱟ ᱦᱚᱲ ᱠᱟᱱᱟ ᱯᱮ? ᱦᱳᱭ, ᱵᱟᱢᱲᱮ ᱴᱚᱞᱟ ᱦᱚᱲ ᱟᱞᱮ ᱫᱚ᱾ ᱟᱫᱚ ᱪᱮᱫ ᱞᱮᱠᱟ, ᱱᱚᱰᱮ ᱛᱤᱱᱟᱹᱝ ᱥᱮᱨᱢᱟ ᱠᱷᱚᱱ ᱦᱩᱭᱩᱜ ᱠᱟᱱᱟ ᱱᱚᱣᱟ? ᱛᱤᱱᱟᱹᱜ ᱥᱮᱨᱢᱟ ᱠᱷᱚᱱ ᱦᱩᱭᱩᱜ ᱠᱟᱱᱟ, ᱚᱱᱟ ᱢᱟ ᱵᱟᱹᱞᱤᱧ ᱞᱟᱹᱭ ᱫᱟᱲᱮᱭᱟᱜᱼᱟ, ᱟᱹᱞᱤᱧ ᱦᱚᱸ ᱵᱟᱹᱞᱤᱧ ᱵᱟᱲᱟᱭᱟ ᱮᱠᱷᱚᱱ᱾ ᱟᱪᱪᱷᱟ, ᱥᱟᱺᱜᱤᱧ ᱜᱮᱭᱟ ᱯᱮ ᱱᱚᱰᱮ ᱠᱷᱚᱱ? ᱥᱟᱺᱜᱤᱧ, ᱟᱹᱰᱤ ᱥᱟᱺᱜᱤᱧ ᱜᱮᱭᱟ᱾ ᱟᱹᱰᱤ ᱥᱟᱺᱜᱤᱧ? ᱦᱮᱸ, ᱦᱳᱭ᱾ ᱟᱫᱚ ᱪᱮᱫ ᱞᱮᱠᱟ, ᱯᱮᱲᱟ ᱠᱚ ᱢᱮᱱᱟᱜ ᱠᱚᱣᱟ ᱥᱮ ᱮᱭᱥᱮ ᱜᱮ? ᱯᱮᱲᱟ ᱠᱚ ᱢᱮᱱᱟᱜ ᱠᱚᱣᱟ, ᱟᱨ ᱱᱮᱥ ᱜᱮ ᱯᱨᱚᱛᱷᱚᱢ ᱞᱤᱧ ᱦᱤᱡᱩᱜ ᱠᱟᱱᱟ᱾ ᱟᱪᱪᱷᱟ, ᱴᱷᱤᱠ, ᱴᱷᱤᱠ, ᱴᱷᱤᱠ᱾ ᱪᱚᱞᱚ, ᱟᱹᱰᱤ ᱱᱟᱯᱟᱭ᱾ ᱟᱨ ᱪᱮᱫ ᱞᱮᱠᱟ, ᱡᱟᱛᱨᱟ ᱵᱚᱱ ᱧᱮᱞᱟ ᱥᱮ ᱵᱟᱝ? ᱡᱟᱛᱨᱟ ᱫᱚ ᱵᱟᱝᱟ᱾ ᱱᱮᱛᱟᱨ ᱡᱟᱛᱨᱟ ᱵᱟᱠᱚ, ᱴᱟᱭᱤᱢ ᱵᱟᱹᱱᱩᱜᱼᱟ, ᱯᱷᱩᱨᱥᱚᱛ ᱵᱟᱹᱱᱩᱜᱼᱟ, ᱦᱮᱸ ᱥᱮ ᱵᱟᱝ? ᱟᱨ ᱫᱮᱞᱟ, ᱡᱩᱫᱤ ᱱᱚᱛᱮ ᱨᱮᱵᱚᱱ ᱧᱟᱢ ᱠᱚᱣᱟ ᱢᱤᱫ ᱵᱟᱨ ᱦᱚᱲ, ᱠᱩᱞᱤ ᱧᱚᱜ ᱠᱚᱣᱟ ᱵᱚᱱ᱾ ᱫᱟᱫᱟ, ᱫᱟᱫᱟ, ᱳ ᱫᱟᱫᱟ, ᱳ ᱫᱟᱫᱟ, 1 ᱢᱤᱱᱤᱴ, 1 ᱢᱤᱱᱤᱴ, ᱟᱹᱵᱤᱱ ᱥᱟᱞᱟᱜ ᱞᱤᱧ ᱜᱟᱞᱢᱟᱨᱟᱣᱟ᱾ ᱚᱠᱟ ᱠᱷᱚᱱ ᱵᱤᱱ ᱦᱮᱡ ᱠᱟᱱᱟ? ᱦᱮᱸ? ᱚᱠᱟ ᱠᱷᱚᱱ ᱵᱤᱱ ᱦᱮᱡ ᱠᱟᱱᱟ? ᱟᱹᱞᱤᱧ ᱢᱟᱞᱫᱚᱦᱟ ᱠᱷᱚᱱᱟᱜ᱾ ᱛᱤᱱᱟᱹᱜ ᱥᱟᱺᱜᱤᱧᱟ ᱱᱚᱰᱮ ᱠᱷᱚᱱ? ᱤᱱᱠᱟᱹ ᱥᱟᱺᱜᱤᱧ ᱜᱮ ᱦᱩᱭᱩᱜᱼᱟ, 30 ᱠᱤᱞᱳᱢᱤᱴᱟᱨ ᱜᱟᱱ᱾ 30 ᱠᱤᱞᱳᱢᱤᱴᱟᱨ᱾ ᱟᱫᱚ ᱱᱤᱭᱟᱹ ᱫᱷᱟᱣ ᱜᱮ ᱯᱷᱟᱥᱴ ᱴᱟᱭᱤᱢ ᱵᱤᱱ ᱦᱮᱡ ᱮᱱᱟ ᱥᱮ ᱱᱤᱭᱟᱹ ᱢᱟᱲᱟᱝ ᱦᱚᱸᱵᱤᱱ ᱦᱮᱡ ᱠᱟᱱᱟ? ᱤᱱᱠᱟᱹ ᱫᱚ ᱮᱠᱞᱟ ᱞᱤᱧ ᱦᱮᱡ ᱵᱟᱲᱟ ᱟᱠᱟᱱᱟ᱾ ᱟᱪᱪᱷᱟ᱾ ᱟᱨ ᱥᱟᱶᱛᱮ ᱫᱚ ᱦᱟᱸᱜ ᱢᱮᱱᱟᱭᱟ ᱱᱟᱦᱟᱜ᱾ ᱦᱮᱸ, ᱢᱮᱰᱟᱢ ᱛᱟᱹᱠᱤᱱ ᱯᱷᱟᱥᱴ ᱯᱩᱨᱟᱹ ᱞᱤᱧ ᱦᱮᱡ ᱟᱠᱟᱱᱟ, ᱵᱟᱱᱟ ᱦᱚᱲ ᱯᱷᱟᱥᱴ ᱴᱟᱭᱤᱢ ᱠᱤᱱ ᱦᱮᱡ ᱟᱠᱟᱱᱟ ᱠᱮᱢᱨᱟ ᱥᱟᱢᱟᱝ ᱨᱮ᱾ ᱥᱮᱸᱜᱮᱞ ᱞᱮᱵᱮᱫ ᱱᱟᱣᱟ ᱜᱮ ᱦᱟᱸᱜ ᱞᱤᱧ ᱧᱮᱞᱮᱜᱼᱟ ᱛᱮᱦᱮᱧ ᱜᱮ᱾ ᱪᱮᱫ ᱞᱮᱠᱟ ᱧᱮᱞ ᱠᱮᱜᱼᱟ ᱵᱤᱱ ᱥᱮ ᱵᱟᱝ? ᱱᱟᱯᱟᱭ ᱜᱮ ᱦᱟᱸᱜ, ᱥᱟᱺᱜᱤᱧ ᱠᱷᱚᱱᱟᱜ ᱞᱤᱧ ᱧᱮᱞ ᱠᱮᱜᱼᱟ, ᱥᱩᱨ ᱠᱷᱚᱱᱟᱜ ᱢᱟ ᱡᱟᱭᱜᱟ ᱠᱚ ᱵᱟᱹᱞᱤᱧ ᱧᱟᱢ ᱞᱮᱜᱼᱟ᱾ ᱟᱪᱪᱷᱟ, ᱟᱫᱚ ᱪᱮᱫ ᱞᱮᱠᱟ ᱯᱮᱲᱟ ᱠᱚ ᱱᱚᱛᱮ ᱨᱮ ᱢᱮᱱᱟᱜ ᱠᱚᱣᱟ ᱥᱮ ᱵᱟᱝ? ᱵᱟᱝ, ᱯᱮᱲᱟ ᱠᱚ ᱢᱟ ᱯᱮᱲᱟ ᱠᱚ ᱵᱟᱹᱱᱩᱜ ᱠᱚᱣᱟ᱾ ᱟᱫᱚ ᱫᱷᱤᱱᱟᱹᱝ ᱪᱮᱫ ᱞᱮᱠᱟ ᱥᱮᱸᱜᱮᱞ ᱞᱮᱵᱮᱫ ᱧᱮᱞ ᱥᱮ, ᱥᱚᱨᱤ, ᱥᱚᱨᱤ, ᱡᱟᱛᱨᱟ ᱵᱚᱱ ᱧᱮᱞᱟ ᱥᱮ ᱵᱟᱝ ᱫᱷᱤᱱᱟᱹᱝ? ᱡᱟᱛᱨᱟ ᱠᱚᱫᱚ ᱦᱟᱸᱜ ᱫᱷᱤᱱᱟᱹᱝ ᱵᱮᱲᱟ ᱜᱮ ᱵᱟᱰᱟᱭᱚᱜᱼᱟ ᱪᱮᱫ ᱞᱮᱠᱟ, ᱚᱲᱟᱜ ᱥᱮᱱ ᱠᱷᱚᱱᱟᱜ ᱨᱩᱣᱟᱹᱲ ᱵᱟᱲᱟ ᱟᱹᱭᱩᱵ ᱞᱮᱱ ᱜᱮ ᱵᱟᱝ, ᱦᱮᱸ? ᱛᱚ ᱱᱚᱣᱟ ᱟᱹᱛᱩ ᱥᱮ? ᱦᱳᱭ᱾ ᱟᱨ ᱱᱟᱭᱠᱟᱱ ᱱᱚᱰᱮ ᱛᱮᱦᱮᱧ ᱥᱮᱸᱜᱮᱞ ᱞᱮᱵᱮᱫ ᱦᱩᱭᱱᱟ, ᱱᱚᱰᱮᱱ ᱠᱚᱢᱤᱴᱤ ᱜᱚᱢᱠᱮ ᱢᱤᱫᱴᱟᱝ ᱵᱚᱱ ᱧᱟᱢ ᱠᱟᱫᱮᱭᱟ, ᱱᱩᱠᱤᱱ ᱥᱟᱞᱟᱜ ᱱᱟᱥᱮᱱᱟᱜ ᱵᱚᱱ ᱨᱚᱯᱚᱲ ᱧᱚᱜᱚᱜᱼᱟ᱾ ᱜᱚᱢᱠᱮ, ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧᱟᱜ ᱧᱩᱛᱩᱢ ᱫᱚ ᱵᱟᱡᱚᱱ ᱢᱩᱨᱢᱩ᱾ ᱵᱟᱡᱚᱱ ᱢᱩᱨᱢᱩ᱾ ᱟᱫᱚ ᱪᱮᱫ ᱞᱮᱠᱟ ᱱᱚᱰᱮ ᱧᱮᱞ ᱦᱩᱭᱱᱟ ᱡᱮ ᱛᱮᱦᱮᱧ ᱥᱮᱸᱜᱮᱞ ᱞᱮᱵᱮᱫ ᱦᱩᱭᱱᱟ, ᱢᱟᱱᱮ ᱡᱟᱦᱟᱸ ᱢᱤᱫᱴᱟᱝ ᱪᱚᱢᱚᱛᱠᱟᱨ ᱢᱤᱫᱴᱟᱝ ᱡᱤᱱᱤᱥ ᱵᱚᱱ ᱧᱮᱞ ᱠᱮᱜᱼᱟ, ᱡᱟᱦᱟᱸ ᱮᱢᱱᱤᱛᱮ ᱱᱟᱥᱮᱱᱟᱜ ᱵᱚᱱ ᱡᱟᱦᱟᱸ ᱨᱮᱵᱚᱱ ᱟᱛᱟᱨ ᱞᱮᱱᱠᱷᱟᱱ ᱠᱷᱩᱵ ᱵᱚᱱ ᱡᱚᱞᱚᱱᱚᱜᱼᱟ, ᱠᱚᱥᱴᱚᱜ ᱟᱵᱚᱱ᱾ ᱛᱮᱦᱮᱧ ᱱᱚᱰᱮ ᱥᱮᱸᱜᱮᱞ ᱞᱮᱵᱮᱫ ᱦᱩᱭᱱᱟ, ᱵᱚᱸᱜᱟ ᱵᱩᱨᱩᱣᱟᱜ ᱱᱩᱱᱟᱹᱝ ᱫᱟᱲᱮ ᱛᱮᱦᱮᱧ ᱵᱚᱱ ᱧᱮᱞ ᱠᱮᱜᱼᱟ᱾ ᱟᱫᱚ ᱪᱮᱫ ᱵᱤᱱ ᱢᱮᱱᱟ ᱚᱱᱟ ᱤᱫᱤ ᱠᱟᱛᱮ? ᱟᱫᱚ ᱚᱱᱟ ᱤᱫᱤ ᱠᱟᱛᱮ ᱫᱚ ᱟᱹᱞᱤᱧ ᱵᱮᱥᱤ ᱡᱟᱹᱥᱛᱤ ᱵᱟᱹᱞᱤᱧ, ᱡᱟᱦᱟᱸᱭ ᱧᱮᱧᱮᱞᱤᱭᱟᱹ ᱫᱚᱨᱥᱚᱠ ᱠᱚ ᱩᱱᱠᱩ ᱠᱚ ᱵᱩᱡᱷᱟᱹᱣ ᱫᱟᱲᱮᱭᱟᱜᱼᱟ ᱡᱮ ᱟᱵᱚᱨᱮᱱ ᱵᱚᱸᱜᱟ ᱵᱩᱨᱩ ᱛᱤᱱᱟᱹᱜ ᱠᱚ ᱫᱟᱲᱮᱭᱟᱜᱼᱟ᱾ ᱛᱤᱱᱟᱹᱜ ᱠᱚ ᱫᱟᱲᱮᱭᱟᱜᱼᱟ᱾ ᱦᱳᱭ᱾ ᱮᱱ ᱨᱮᱦᱚᱸ ᱠᱤᱱᱛᱩ ᱠᱤᱪᱷᱩ ᱜᱟᱱ ᱦᱚᱲ ᱢᱩᱨᱛᱤ ᱵᱚᱸᱜᱟ ᱥᱮᱱ ᱠᱚ ᱟᱫᱚ ᱢᱩᱨᱛᱤ ᱵᱚᱸᱜᱟ ᱠᱚᱫᱚ ᱡᱮ ᱟᱯᱱᱟᱨ ᱟᱛᱢᱟ ᱨᱮ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱵᱚᱨᱮᱱ ᱡᱟᱦᱮᱨ ᱵᱚᱸᱜᱟ ᱵᱟᱝ ᱜᱚᱨᱟᱢ ᱵᱚᱸᱜᱟ ᱛᱤᱱᱤᱡ ᱠᱚ ᱫᱟᱲᱮᱭᱟ, ᱛᱤᱱᱤᱡ ᱱᱟᱯᱟᱭᱟ, ᱩᱱᱤ ᱫᱷᱟᱹᱵᱤᱡ ᱵᱟᱠᱚ ᱥᱮᱴᱮᱨ ᱫᱟᱲᱮ ᱠᱟᱣᱟ᱾ ᱵᱟᱡᱟᱨ ᱦᱟᱡᱟᱨ ᱨᱮ ᱛᱟᱦᱮᱸ ᱠᱟᱛᱮ ᱜᱮ ᱩᱱᱠᱩ ᱫᱚᱠᱚ ᱵᱮᱵᱟᱹᱲᱤᱡ ᱤᱫᱤᱜ ᱠᱟᱱᱟ᱾ ᱵᱮᱵᱟᱹᱲᱤᱡ ᱤᱫᱤᱜ ᱠᱟᱱᱟ ᱠᱚ᱾ ᱟᱫᱚ ᱱᱚᱜᱼᱚᱭ ᱡᱮ ᱱᱚᱣᱟ ᱱᱟᱦᱟᱜ ᱟᱯᱮ ᱱᱚᱣᱟ ᱥᱮᱸᱜᱮᱞ ᱞᱮᱵᱮᱫ ᱮᱱᱠᱷᱟᱱ ᱠᱟᱨᱭᱚᱠᱨᱚᱢ ᱛᱤᱱᱟᱹᱜ ᱫᱤᱱ ᱦᱩᱭᱩᱜ ᱠᱟᱱᱟ ᱱᱚᱣᱟ ᱯᱮ ᱤᱭᱟᱹ? ᱱᱚᱣᱟ ᱥᱮᱫᱟᱭ ᱦᱟᱲᱟᱢ ᱵᱤᱫᱟᱹᱞ ᱠᱷᱚᱱᱟᱜ, ᱫᱟᱫᱟ ᱦᱟᱲᱟᱢ ᱵᱤᱫᱟᱹᱞ ᱠᱷᱚᱱ, ᱩᱱᱤ ᱢᱟ ᱟᱹᱞᱤᱧ ᱢᱟ ᱢᱟᱱᱮ ᱡᱟᱦᱟᱸ ᱠᱟᱜᱚᱡᱽ ᱨᱮ ᱪᱷᱟᱯᱟ ᱢᱮᱱᱟᱜᱼᱟ, 96 ᱦᱩᱭᱩᱜ ᱠᱟᱱᱟ᱾ 96, 96 ᱠᱷᱚᱱ ᱯᱮ? ᱦᱳᱭ, ᱡᱟᱦᱟᱸ ᱠᱟᱜᱚᱡᱽ ᱨᱮ ᱦᱟᱸᱜ ᱱᱤᱛᱚᱜ ᱪᱷᱟᱯᱟ ᱤᱭᱟᱹ ᱠᱟᱱᱟ᱾ ᱢᱟᱲᱟᱝ ᱫᱚ ᱰᱷᱟᱸᱰᱨᱟ ᱚᱱᱮ ᱴᱤᱱ ᱨᱮ ᱥᱟᱵ ᱠᱟᱛᱮ ᱢᱟ ᱚᱢᱩᱠ ᱡᱟᱭᱜᱟ ᱨᱮ ᱯᱟᱛᱟ ᱦᱩᱭᱩᱜᱼᱟ ᱢᱮᱱᱛᱮ, ᱚᱱᱠᱟ ᱜᱮ ᱪᱟᱹᱞᱩ ᱟᱹᱜᱩ ᱞᱮᱱᱟ᱾ ᱟᱪᱪᱷᱟ, ᱟᱨ ᱧᱮᱞᱚᱜ ᱠᱟᱱᱟ ᱱᱚᱰᱮ ᱜᱮᱫᱟᱨᱤᱝ ᱟᱹᱰᱤ ᱯᱷᱮᱢᱟᱥ ᱡᱟᱭᱜᱟ ᱠᱟᱱ ᱛᱟᱯᱮᱭᱟ ᱱᱚᱣᱟ᱾ ᱟᱹᱞᱤᱧ ᱦᱚᱸᱞᱤᱧ ᱟᱸᱡᱚᱢ ᱞᱮᱜᱼᱟ, ᱠᱤᱱᱛᱩ ᱛᱤᱥ ᱦᱚᱸ ᱵᱟᱹᱞᱤᱧ ᱦᱮᱡ ᱟᱠᱟᱱᱟ, ᱱᱤᱭᱟᱹ ᱫᱷᱟᱣ ᱯᱷᱟᱥᱴ ᱴᱟᱭᱤᱢ ᱞᱤᱧ ᱦᱮᱡ ᱮᱱᱟ᱾ ᱢᱟᱱᱮ ᱱᱩᱱᱟᱹᱝ ᱦᱚᱲ, ᱱᱩᱱᱟᱹᱝ ᱠᱩᱥᱤ ᱨᱟᱹᱥᱠᱟᱹ, ᱟᱨ ᱰᱟᱵᱩᱞ ᱮᱱᱮᱡ ᱠᱚᱦᱚᱸ ᱛᱤᱱᱟᱹᱜ, ᱯᱟᱸᱪᱴᱤ ᱯᱟᱨᱴᱤ ᱵᱟᱝ ᱫᱚ? ᱯᱟᱸᱪᱴᱤ ᱯᱟᱨᱴᱤ ᱠᱚ ᱦᱮᱡ ᱟᱠᱟᱱᱟ᱾ ᱟᱹᱰᱤ ᱠᱩᱥᱤ ᱜᱮ, ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱟᱨ ᱟᱹᱰᱤ ᱥᱟᱺᱜᱤᱧ ᱥᱟᱺᱜᱤᱧ ᱦᱚᱲ ᱦᱚᱸᱠᱚ ᱦᱮᱡ ᱟᱠᱟᱱᱟ᱾ ᱟᱨ ᱱᱚᱰᱮ ᱪᱮᱫ ᱞᱮᱠᱟ, ᱢᱟᱱᱮ, ᱜᱚᱲᱚ ᱥᱚᱯᱚᱦᱚᱫ ᱱᱚᱣᱟ ᱵᱟᱠᱷᱨᱟ ᱪᱮᱫ ᱞᱮᱠᱟ ᱧᱟᱢᱚᱜ ᱠᱟᱱᱟ? ᱵᱟᱝ, ᱜᱚᱲᱚ ᱥᱚᱯᱚᱦᱚᱫ ᱫᱚ ᱵᱟᱝ, ᱟᱵᱚᱣᱟᱜ ᱛᱮᱜᱮ ᱱᱚᱣᱟ ᱫᱚ᱾ ᱚᱠᱚᱭ ᱦᱚᱸ ᱵᱟᱝ ᱪᱟᱸᱫᱟ ᱵᱷᱮᱫᱟ ᱫᱤᱠᱩ ᱵᱚᱸᱜᱟ ᱞᱮᱠᱟ ᱚᱱᱠᱟ ᱫᱚ ᱵᱟᱝ᱾ ᱚᱱᱠᱟ ᱫᱚ ᱵᱟᱝᱟ᱾ ᱟᱵᱚᱨᱮᱱ ᱫᱚ ᱢᱟᱱᱮ ᱵᱟᱠᱚ ᱞᱟᱹᱭᱟ ᱫᱚ ᱵᱟᱨ ᱯᱮ ᱫᱷᱟᱣ ᱵᱟᱠᱷᱮᱬ ᱞᱮᱠᱷᱟᱱ ᱜᱮᱠᱚ ᱥᱮᱴᱮᱨᱚᱜᱼᱟ ᱠᱚ᱾ ᱠᱤᱱᱛᱩ ᱫᱤᱠᱩ ᱨᱮᱱ ᱵᱚᱸᱜᱟ ᱵᱩᱨᱩ ᱫᱚᱵᱚᱱ ᱧᱮᱞ ᱟᱠᱟᱫ ᱠᱚᱣᱟ, ᱚᱥᱴᱚᱢ ᱯᱚᱦᱚᱨ ᱠᱚ ᱠᱤᱨᱛᱚᱱ ᱟᱠᱚ, ᱜᱷᱚᱱᱴᱟ ᱜᱷᱚᱱᱴᱟ, ᱦᱮᱸ ᱥᱮ ᱵᱟᱝᱟ? ᱵᱟᱨ ᱯᱮ ᱫᱤᱱ, ᱯᱩᱱ ᱫᱤᱱ, ᱢᱚᱬᱮ ᱫᱤᱱ ᱚᱱᱠᱟ ᱠᱚ ᱤᱭᱟᱹᱭᱟᱠᱚ᱾ ᱮᱱ ᱨᱮᱦᱚᱸ ᱠᱤᱱᱛᱩ, ᱢᱟᱱᱮ ᱟᱵᱚ ᱫᱚ ᱟᱵᱚ ᱜᱟᱶᱞᱟ ᱠᱷᱚᱱ ᱜᱮ᱾ ᱦᱮᱸ, ᱦᱮᱸ, ᱦᱮᱸ᱾ ᱮᱴᱟᱜ ᱜᱚᱲᱚ ᱥᱚᱯᱚᱦᱚᱫ ᱜᱮ ᱱᱮᱛᱟ ᱵᱮᱛᱟ ᱪᱮᱫ ᱦᱚᱸ ᱵᱟᱝ, ᱱᱚᱣᱟ ᱨᱮᱫᱚ ᱵᱟᱝ᱾ ᱟᱵᱚ ᱵᱟᱝ ᱠᱚ ᱞᱟᱹᱭ ᱠᱟᱜ, ᱢᱤᱫ ᱴᱤᱯᱟᱹ ᱥᱤᱸᱫᱩᱨ ᱟᱨ ᱯᱮ ᱴᱤᱰᱟᱹᱜ ᱥᱤᱸᱫᱩᱨ ᱟᱬᱜᱚ ᱞᱮᱠᱷᱟᱱ ᱜᱮ ᱟᱵᱚᱨᱮᱱ ᱵᱚᱸᱜᱟ ᱵᱩᱨᱩ ᱥᱟᱱᱟᱢ ᱠᱚ ᱥᱮᱴᱮᱨᱚᱜᱼᱟ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱱᱚᱰᱮ ᱜᱮᱵᱚᱱ ᱢᱩᱪᱟᱹᱫᱮᱜᱼᱟ ᱛᱮᱦᱮᱧᱟᱜ ᱵᱷᱤᱰᱤᱭᱳ ᱫᱚ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ᱾